ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧ ᱯᱟᱦᱴᱟ ᱥᱮᱫ ᱠᱷᱚᱱ ᱥᱟᱱᱟᱢ ᱠᱚ ᱜᱚᱰ ᱟᱨ ᱡᱚᱦᱟᱨ, ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱯᱟᱹᱨᱥᱤ ᱯᱚᱦᱟ᱾ ᱯᱟᱹᱨᱥᱤ ᱯᱚᱦᱟ ᱫᱚ ᱛᱮᱦᱮᱧ ᱫᱚ 10 ᱟᱱᱟᱜ ᱵᱷᱤᱰᱤᱭᱳ ᱠᱟᱱᱟ᱾ ᱯᱟᱹᱨᱥᱤ ᱯᱚᱦᱟ ᱨᱮ ᱛᱮᱦᱮᱧ ᱫᱚᱵᱚᱱ ᱯᱟᱲᱦᱟᱣᱟ ᱥᱮᱧ ᱞᱟᱹᱭ ᱟᱸᱡᱚᱢ ᱟᱵᱚᱱᱟ ᱥᱟᱠᱟᱢ ᱪᱮᱬᱮ ᱟᱨ ᱦᱟᱹᱛᱤ᱾ ᱫᱮᱞᱟ ᱛᱟᱦᱞᱮ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱮᱱᱠᱷᱟᱱ ᱥᱟᱠᱟᱢ ᱪᱮᱬᱮ ᱟᱨ ᱦᱟᱹᱛᱤ ᱨᱮ ᱪᱮᱫ ᱥᱤᱠᱷᱱᱟᱹᱛ ᱡᱤᱱᱤᱥ ᱢᱮᱱᱟᱜᱼᱟ, ᱚᱱᱟ ᱵᱚᱱ ᱵᱟᱰᱟᱭ ᱫᱟᱲᱮᱭᱟᱜᱼᱟ᱾ ᱫᱮᱞᱟ ᱛᱟᱦᱞᱮ ᱵᱟᱵᱚᱱ ᱵᱤᱞᱚᱢᱟ, ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱥᱟᱠᱟᱢ ᱪᱮᱬᱮ ᱟᱨ ᱦᱟᱹᱛᱤ᱾ ᱢᱤᱫ ᱵᱩᱨᱩ ᱨᱮ ᱢᱤᱫᱴᱟᱝ ᱦᱟᱹᱛᱤ ᱮ ᱛᱟᱦᱮᱸ ᱠᱟᱱᱟᱭ᱾ ᱩᱱᱤ ᱫᱚ ᱟᱹᱰᱤᱡ ᱮ ᱫᱷᱤᱨᱟᱹᱴᱟ, ᱪᱤᱞᱤ ᱦᱚᱸ ᱵᱟᱭ ᱵᱚᱛᱚᱨ ᱟᱠᱚᱣᱟᱭ᱾ ᱚᱱᱟ ᱵᱩᱨᱩ ᱟᱲᱮ ᱨᱮ ᱢᱤᱫ ᱱᱟᱱᱦᱟ ᱥᱟᱺᱦᱤᱡ ᱥᱟᱨᱡᱚᱢ ᱫᱟᱨᱮ ᱨᱮ ᱵᱟᱨᱭᱟ ᱥᱟᱠᱟᱢ ᱪᱮᱬᱮ ᱠᱤᱱ ᱛᱩᱠᱟᱹ ᱞᱮᱫᱼᱟ ᱟᱨ ᱚᱸᱰᱮ ᱠᱤᱱ ᱦᱚᱯᱚᱱ ᱞᱮᱫ ᱠᱚᱣᱟ᱾ ᱩᱱᱤ ᱫᱷᱤᱨᱟᱹᱴ ᱦᱟᱹᱛᱤ ᱫᱚ ᱦᱮᱡ ᱠᱟᱛᱮᱱ ᱚᱱᱟ ᱫᱟᱨᱮ ᱨᱮ ᱜᱟᱥᱟᱣ ᱮ ᱮᱦᱚᱵ ᱮᱱᱟ᱾ ᱫᱟᱨᱮ ᱫᱚ ᱟᱹᱰᱤ ᱯᱚᱦᱚᱴ ᱦᱤᱞᱟᱹᱣ ᱮᱱᱟ᱾ ᱥᱟᱠᱟᱢ ᱪᱮᱬᱮᱭᱟᱜ ᱛᱩᱠᱟᱹ ᱠᱚ ᱞᱮᱣᱫᱟ ᱞᱟᱹᱛᱤᱧ ᱮᱱᱟ, ᱦᱚᱯᱚᱱ ᱠᱚ ᱧᱩᱨ ᱩᱛᱟᱹᱨᱚᱜ ᱞᱮᱠᱟ᱾ ᱥᱟᱠᱟᱢ ᱪᱮᱬᱮ ᱟᱹᱰᱤ ᱠᱤᱱ ᱵᱚᱛᱚᱨ ᱮᱱᱟ ᱟᱨ ᱠᱤᱱ ᱦᱩᱰᱩᱜ ᱮᱱᱟ᱾ ᱟᱫᱚ, "ᱮ ᱦᱟᱹᱛᱤ ᱨᱟᱡᱟ, ᱱᱮᱦᱚᱨ ᱮᱫ ᱢᱮᱭᱟᱞᱤᱧ, ᱱᱚᱣᱟ ᱫᱟᱨᱮ ᱨᱮ ᱟᱹᱞᱤᱧ ᱨᱤᱱ ᱦᱚᱯᱚᱱ ᱢᱮᱱᱟᱜ ᱠᱚᱣᱟ, ᱟᱢᱮᱢ ᱜᱟᱥᱟᱜ ᱠᱟᱱᱟ, ᱛᱩᱠᱟᱹ ᱟᱹᱰᱤ ᱟᱸᱴ ᱦᱤᱞᱟᱹᱜ ᱠᱟᱱᱟ, ᱦᱚᱯᱚᱱ ᱠᱚ ᱱᱟᱦᱟᱜ ᱠᱚ ᱧᱩᱨ ᱜᱩᱡᱩᱜ ᱛᱟᱹᱞᱤᱧᱟ, ᱟᱞᱚᱢ ᱜᱟᱥᱟᱜᱼᱟ᱾" ᱫᱷᱤᱨᱟᱹᱴ ᱦᱟᱹᱛᱤ ᱮᱫᱨᱮ ᱜᱚᱫ ᱮᱱᱟᱭ, ᱢᱮᱱ ᱠᱮᱫᱼᱟᱭ, "ᱟᱹᱵᱤᱱ ᱤᱧ ᱵᱤᱱ ᱢᱟᱱᱟᱭᱤᱧᱟ? ᱦᱚᱯᱚᱱ ᱠᱚ ᱡᱟᱦᱟᱸ ᱜᱮ, ᱟᱯᱮ ᱚᱱᱠᱟᱱ ᱪᱮᱬᱮ ᱡᱤᱣᱤᱫ ᱠᱟᱛᱮᱱ ᱦᱚᱸ ᱪᱮᱫ ᱦᱚᱲ ᱦᱚᱸ, ᱤᱧ ᱫᱩᱧ ᱜᱟᱥᱟᱜ ᱜᱮᱭᱟ, ᱫᱟᱨᱮ ᱦᱚᱸᱧ ᱦᱤᱞᱟᱹᱣ ᱜᱮᱭᱟ᱾ ᱪᱮᱫ ᱵᱤᱱ ᱪᱤᱠᱟᱹᱭᱤᱧᱟ?" ᱟᱫᱚ ᱛᱟᱹᱦᱩ ᱮᱫᱨᱮ ᱛᱮᱭ ᱜᱟᱥᱟᱣ ᱮᱱᱟᱭ᱾ ᱛᱩᱠᱟᱹ ᱦᱚᱸ ᱛᱟᱹᱦᱩ ᱜᱮ ᱞᱮᱣᱫᱟ ᱞᱟᱹᱛᱤᱧ ᱮᱱᱟ᱾ ᱥᱟᱠᱟᱢ ᱪᱮᱬᱮ ᱟᱹᱰᱤ ᱛᱮᱫ ᱠᱤᱱ ᱮᱫᱨᱮᱭᱮᱱᱟ, ᱵᱩᱫᱷᱤ ᱦᱚᱸ ᱠᱤᱱ ᱠᱩᱲᱟᱹᱣ ᱜᱚᱫ ᱠᱮᱫᱟ᱾ ᱟᱫᱚ ᱦᱟᱹᱛᱤ ᱠᱤᱱ ᱢᱮᱛᱟᱫᱮᱭᱟ, "ᱦᱟᱹᱛᱤ ᱨᱟᱡᱟ, ᱟᱹᱞᱤᱧ ᱞᱤᱧ ᱱᱮᱦᱚᱨ ᱠᱮᱫ ᱢᱮᱭᱟ, ᱵᱟᱢ ᱟᱸᱡᱚᱢ ᱞᱮᱫᱟ᱾ ᱦᱚᱲ ᱢᱮᱱᱛᱮᱱ ᱦᱚᱲ ᱞᱮᱠᱟ ᱵᱟᱢ ᱢᱮᱛᱟᱜ ᱞᱤᱧᱟ, ᱟᱨᱦᱚᱸᱢ ᱦᱤᱞᱟᱹᱣ ᱮᱫᱼᱟ᱾ ᱟᱫᱚ ᱟᱞᱚᱢ ᱦᱤᱞᱟᱹᱣᱟ, ᱵᱟᱝᱠᱷᱟᱱ ᱟᱢ ᱦᱚᱸᱞᱤᱧ ᱦᱤᱞᱟᱹᱣ ᱜᱚᱫ ᱠᱟᱢᱟ᱾" ᱦᱟᱹᱛᱤ ᱮ ᱢᱮᱱ ᱠᱮᱫᱟᱭ, "ᱦᱮᱸ, ᱟᱹᱵᱤᱱᱟᱜ ᱱᱩᱱᱟᱹᱜ ᱫᱟᱲᱮ, ᱤᱧ ᱵᱤᱱ ᱦᱤᱞᱟᱹᱣ ᱠᱤᱧᱟ? ᱢᱟᱥᱮ ᱦᱤᱞᱟᱹᱣᱤᱧ ᱵᱤᱱ᱾" ᱟᱫᱚ ᱩᱱᱤ ᱫᱚ ᱛᱟᱹᱦᱩ ᱮᱫᱨᱮ ᱛᱮ ᱫᱟᱨᱮ ᱦᱤᱞᱟᱹᱣ ᱮ ᱪᱷᱩᱴᱟᱹᱣ ᱮᱱᱟ᱾ ᱥᱟᱠᱟᱢ ᱪᱮᱬᱮ ᱠᱤᱱ ᱫᱚ ᱟᱫᱚ ᱦᱟᱹᱛᱤ ᱴᱷᱮᱫ ᱦᱩᱡ ᱢᱟᱨ ᱛᱮᱠᱤᱱ ᱩᱰᱟᱹᱣ ᱟᱬᱜᱚᱭᱮᱱᱟ᱾ ᱩᱱᱤᱭᱟᱜ ᱵᱟᱱᱟᱨ ᱞᱩᱛᱩᱨ ᱨᱮ ᱠᱤᱱ ᱥᱚᱵᱚᱜ ᱵᱚᱞᱚ ᱜᱚᱫ ᱮᱱᱟ ᱟᱨ ᱠᱤᱱ ᱯᱷᱟᱴᱟ ᱯᱷᱟᱴᱟ ᱮᱱᱟ᱾ ᱦᱟᱹᱛᱤ ᱟᱹᱰᱤ ᱫᱚᱲ ᱜᱮ ᱦᱟᱹᱥᱩ ᱠᱮᱫᱮᱭᱟ, ᱵᱟᱭ ᱴᱟᱨᱦᱟᱣ ᱫᱟᱲᱮᱭᱟᱫᱟᱭ᱾ ᱵᱚᱦᱚᱜ ᱤᱨᱪᱤ ᱠᱟᱛᱮᱱ ᱞᱮᱣᱫᱟ ᱟᱹᱪᱩᱨ ᱮᱱᱟᱭ᱾ ᱵᱚᱦᱚᱜ ᱤᱨᱪᱤ ᱟᱛᱮᱭ ᱞᱮᱣᱫᱟ ᱟᱹᱪᱩᱨᱮᱱᱟᱭ᱾ ᱪᱮᱬᱮ ᱠᱤᱱ ᱛᱟᱹᱦᱩ ᱠᱤᱱ ᱯᱷᱟᱰᱟ ᱯᱷᱟᱰᱟ ᱠᱮᱫᱮᱭᱟ᱾ ᱦᱟᱹᱛᱤ ᱦᱚᱸᱭ ᱛᱟᱣᱟᱜ ᱛᱟᱨᱥᱮ ᱮᱱᱟᱭ ᱟᱨ ᱮ ᱞᱟᱸᱜᱟ ᱥᱟᱭᱮᱱᱟᱭ᱾ ᱪᱮᱫ ᱦᱚᱸ ᱵᱟᱭ ᱫᱤᱥᱟᱹ ᱫᱟᱲᱮᱭᱟᱫᱟᱭ᱾ ᱨᱟᱜ ᱠᱟᱛᱮᱱ ᱟᱫᱚᱭ ᱢᱮᱱ ᱠᱮᱫᱟᱭ, "ᱮ ᱪᱮᱬᱮ ᱨᱟᱡᱟ, ᱤᱠᱟᱹ ᱠᱟᱹᱧ ᱵᱤᱱ, ᱟᱹᱵᱤᱱ ᱦᱚᱸ ᱵᱤᱱ ᱢᱟᱨᱟᱝ ᱦᱚᱲ ᱠᱟᱱ ᱜᱮᱭᱟ᱾ ᱟᱫᱚ ᱟᱹᱵᱤᱱᱟᱜ ᱫᱟᱨᱮ ᱛᱤᱥ ᱦᱚᱸ ᱵᱟᱹᱧ ᱜᱟᱥᱟᱣᱟ ᱟᱨ ᱦᱤᱞᱟᱹᱣ ᱦᱚᱸ ᱵᱟᱹᱧ ᱦᱤᱞᱟᱹᱣᱟ᱾ ᱢᱟ ᱤᱠᱟᱹ ᱠᱟᱹᱧ ᱵᱤᱱ᱾" ᱠᱷᱟᱱ ᱜᱮ ᱪᱮᱬᱮ ᱠᱤᱱ ᱩᱰᱟᱹᱣ ᱚᱰᱚᱠᱮᱱᱟ᱾ ᱦᱟᱹᱛᱤ ᱵᱟᱵᱟ ᱢᱮᱱ ᱠᱟᱛᱮᱱ ᱧᱤᱨ ᱩᱛᱟᱹᱨᱮᱱᱟᱭ᱾ ᱥᱟᱠᱟᱢ ᱪᱮᱬᱮ ᱦᱚᱯᱚᱱ ᱠᱤᱱ ᱵᱟᱧᱪᱟᱣ ᱠᱮᱫ ᱠᱚᱣᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾ ᱛᱮᱦᱮᱧ ᱫᱚ ᱛᱟᱦᱮᱸ ᱠᱟᱱᱟ ᱥᱟᱠᱟᱢ ᱪᱮᱬᱮ ᱟᱨ ᱦᱟᱹᱛᱤ᱾ ᱠᱟᱹᱦᱱᱤ ᱟᱸᱡᱚᱢ ᱠᱟᱛᱮᱫ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱡᱚᱴᱟᱣ ᱠᱚ ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ, ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾